ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ᱾ ᱮ ᱜᱚ, ᱪᱮᱫ ᱮᱢ ᱨᱚᱲᱮᱫᱼᱟ? ᱤᱧ ᱜᱮᱛᱚ ᱵᱟᱹᱧ ᱟᱸᱡᱚᱢ ᱴᱷᱤᱠᱟᱹᱭᱮᱫᱼᱟ᱾ ᱴᱷᱤᱠ ᱜᱮᱭᱟ, ᱡᱳᱨ ᱧᱚᱜ᱾ ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ᱾ ᱮ ᱜᱚ, ᱦᱮᱸ? ᱟᱹᱞᱤᱧ ᱜᱮᱛᱚ ᱵᱟᱹᱞᱤᱧ ᱟᱸᱡᱚᱢ ᱴᱷᱤᱠᱟᱹᱭᱟ, ᱥᱟᱱᱟᱢ ᱦᱚᱲ ᱫᱚ ᱪᱮᱫ ᱠᱚ ᱟᱸᱡᱚᱢ ᱛᱟᱢᱟ? ᱪᱮᱫ ᱞᱮᱠᱟᱧ ᱨᱚᱲᱟ ᱱᱚᱰᱮ? ᱡᱟᱢ ᱪᱟᱵᱟᱭᱮᱱ ᱛᱤᱧᱟ, ᱨᱚᱲ ᱵᱟᱝ ᱩᱰᱩᱠᱚᱜ ᱠᱟᱱ ᱛᱤᱧᱟ᱾ ᱪᱮᱫ? ᱥᱩᱨ ᱠᱷᱚᱱᱤᱧ ᱨᱚᱲᱟ᱾ ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱚᱠᱚ ᱟᱸᱡᱚᱢ ᱠᱟᱜᱼᱟ᱾ ᱵᱟᱠᱚ ᱟᱸᱡᱚᱢ ᱟᱠᱟᱜᱼᱟ, ᱡᱳᱨ ᱧᱚᱜ ᱨᱚᱲ ᱢᱮ᱾ ᱤᱥ, ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱮ ᱜᱚ, ᱵᱟᱝ ᱜᱟᱱᱚᱜ ᱠᱟᱱ ᱜᱮᱫᱚ᱾ ᱤᱧ ᱵᱚᱫᱚᱞ ᱛᱮ ᱟᱢ ᱞᱟᱹᱭ ᱟᱠᱚ ᱥᱮ᱾ ᱥᱟᱱᱟᱢ ᱠᱚ, ᱜᱚᱢᱠᱮ ᱛᱟᱵᱚᱱ ᱡᱟᱹᱥᱛᱤ ᱵᱟᱭ ᱨᱚᱲ ᱫᱟᱲᱮᱭᱟᱜ ᱠᱟᱱᱟ, ᱪᱮᱫ ᱠᱷᱟᱹᱛᱤᱨ ᱚᱱᱟ ᱢᱟ ᱵᱟᱹᱞᱤᱧ ᱵᱟᱲᱟᱭᱟ᱾ ᱟᱹᱞᱤᱧ ᱢᱟ ᱟᱹᱜᱩ ᱠᱟᱛᱮ ᱛᱤᱸᱜᱩ ᱠᱮᱫ ᱞᱤᱧᱟ, ᱞᱟᱹᱭᱮᱫᱼᱟ ᱵᱷᱤᱰᱤᱭᱳ ᱵᱚ ᱵᱮᱱᱟᱣ ᱫᱮᱞᱟ, ᱟᱨ ᱱᱤᱛᱚᱜ ᱪᱮᱫ ᱮ ᱞᱟᱹᱭᱮᱫᱼᱟ ᱚᱱᱟ ᱢᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱞᱟᱹᱭᱟ᱾ ᱞᱟᱹᱭ ᱢᱮ᱾ ᱞᱟᱹᱭᱟ᱾ ᱦᱮᱸ᱾ ᱟᱸᱡᱚᱢ ᱧᱟᱢᱮᱫᱼᱟ ᱥᱮ ᱥᱩᱨ ᱠᱷᱚᱱᱤᱧ ᱞᱟᱹᱭᱟ? ᱪᱟᱞᱟᱣᱮᱱ ᱧᱤᱫᱟᱹ ᱯᱨᱳᱜᱨᱟᱢ᱾ ᱪᱟᱞᱟᱣᱮᱱ ᱧᱤᱫᱟᱹ ᱯᱨᱳᱜᱨᱟᱢ ᱨᱮ? ᱦᱳᱭ, ᱟᱢ ᱞᱟᱹᱭ ᱢᱮ, ᱤᱧᱤᱧ ᱞᱟᱹᱭᱟᱢ ᱠᱟᱱᱟ᱾ ᱦᱮᱸ᱾ ᱪᱟᱞᱟᱣᱮᱱ ᱧᱤᱫᱟᱹ ᱯᱨᱳᱜᱨᱟᱢ ᱨᱮ᱾ ᱪᱟᱞᱟᱣᱮᱱ ᱧᱤᱫᱟᱹ ᱯᱨᱳᱜᱨᱟᱢ ᱨᱮ᱾ ᱢᱟᱱᱮ ᱡᱟᱦᱟᱸ ᱵᱮᱝᱜᱚᱞ ᱨᱮ᱾ ᱡᱟᱦᱟᱸ ᱵᱮᱝᱜᱚᱞ ᱨᱮ᱾ ᱥᱳᱱᱟᱜᱟᱰᱟ ᱨᱮ ᱪᱟᱞᱟᱣ ᱦᱩᱭ ᱞᱮᱱᱟ᱾ ᱥᱳᱱᱟᱜᱟᱰᱟ ᱨᱮ ᱪᱟᱞᱟᱣ ᱦᱩᱭ ᱞᱮᱱᱟ᱾ ᱟᱹᱰᱤ ᱠᱚᱥᱴᱚ ᱛᱮᱧ ᱯᱨᱳᱜᱨᱟᱢ ᱠᱟᱜᱼᱟ᱾ ᱟᱹᱰᱤ ᱠᱚᱥᱴᱚ ᱛᱮᱠᱤᱱ ᱯᱨᱳᱜᱨᱟᱢ ᱠᱟᱜᱼᱟ᱾ ᱢᱟᱱᱮ ᱢᱟᱭᱠᱨᱳᱯᱷᱳᱱ ᱥᱟᱵ ᱠᱮᱜᱼᱟᱹᱧ᱾ ᱢᱟᱭᱠᱨᱳᱯᱷᱳᱱ ᱠᱤᱱ ᱥᱟᱵ ᱠᱮᱜᱼᱟ᱾ ᱟᱲᱟᱝ ᱜᱮ ᱵᱟᱝ ᱚᱰᱚᱠ ᱞᱮᱱᱟ᱾ ᱟᱲᱟᱝ ᱜᱮ ᱵᱟᱝ ᱚᱰᱚᱠ ᱞᱮᱱᱟ᱾ ᱢᱟᱱᱮ ᱱᱚᱣᱟ ᱛᱷᱚᱱᱰᱟ ᱛᱮ᱾ ᱢᱮᱱᱫᱚ ᱱᱚᱣᱟ ᱛᱷᱚᱱᱰᱟ ᱛᱮ᱾ ᱚ, ᱛᱷᱚᱱᱰᱟ ᱛᱮ᱾ ᱟᱪᱪᱷᱟ᱾ ᱱᱚᱣᱟ ᱡᱟᱢ ᱪᱟᱵᱟ ᱟᱠᱟᱱᱟ᱾ ᱚ ᱦᱚ, ᱡᱟᱢ ᱟᱠᱟᱱ ᱛᱟᱢᱟ᱾ ᱡᱟᱢ ᱢᱟᱱᱮ ᱨᱚᱲ ᱜᱮ ᱠᱷᱩᱵ ᱢᱚᱴᱟ ᱛᱮ ᱨᱚᱲ ᱚᱰᱚᱠᱚᱜ ᱠᱟᱱᱟ᱾ ᱟᱪᱪᱷᱟ, ᱟᱪᱪᱷᱟ᱾ ᱢᱟ ᱛᱚᱵᱮ ᱢᱚᱴᱟ ᱛᱮ ᱨᱮᱦᱚᱸ ᱨᱚᱲ ᱟᱠᱚ ᱛᱟᱵᱚᱱ ᱢᱮ᱾ ᱤᱧᱤᱧ ᱞᱟᱹᱭᱟ, ᱟᱢ ᱞᱟᱹᱭ ᱟᱠᱚ᱾ ᱦᱮᱸ, ᱦᱮᱸ᱾ ᱛᱚ ᱢᱤᱫ ᱱᱮᱣᱛᱟ ᱜᱤᱨᱟᱹ ᱟᱯᱮ ᱠᱚ ᱥᱟᱢᱟᱝ ᱛᱮ ᱟᱹᱜᱩ ᱦᱩᱭ ᱟᱠᱟᱱᱟ᱾ ᱛᱚ ᱢᱤᱫ ᱱᱮᱣᱛᱟ ᱜᱤᱨᱟᱹ ᱟᱯᱮ ᱠᱚ ᱥᱟᱢᱟᱝ ᱛᱮ ᱟᱹᱜᱩ ᱦᱩᱭ ᱟᱠᱟᱱᱟ᱾ ᱟᱨ ᱚᱱᱟ ᱱᱮᱣᱛᱟ ᱜᱤᱨᱟᱹ ᱫᱚ ᱦᱩᱭᱩᱜ ᱠᱟᱱᱟ᱾ ᱟᱨ ᱚᱱᱟ ᱱᱮᱣᱛᱟ ᱜᱤᱨᱟᱹ ᱫᱚ ᱦᱩᱭᱩᱜ ᱠᱟᱱᱟ᱾ ᱡᱮ ᱜᱟᱯᱟ᱾ ᱡᱮ ᱜᱟᱯᱟ᱾ ᱜᱟᱯᱟ ᱟᱞᱮ ᱱᱚᱰᱮ ᱦᱟᱸᱜ ᱤᱴᱟᱹᱦᱟᱹᱨ ᱫᱷᱩᱞᱟᱹᱴ ᱨᱮ ᱦᱟᱸᱜ ᱜᱟᱯᱟ ᱢᱮᱱᱟᱜᱼᱟ᱾ ᱜᱟᱯᱟ ᱱᱚᱰᱮ ᱟᱞᱮ ᱦᱟᱸᱜ ᱤᱴᱟᱹᱦᱟᱹᱨ ᱡᱟᱦᱟᱸ ᱫᱷᱩᱞᱟᱹᱴ ᱢᱮᱱᱟᱜᱼᱟ᱾ ᱜᱟᱯᱟ ᱦᱟᱸᱜ ᱟᱹᱰᱤ, ᱟᱹᱰᱤ ᱠᱚᱲᱟ ᱦᱩᱭᱩᱜᱼᱟ᱾ ᱜᱟᱯᱟ ᱦᱟᱸᱜ ᱟᱹᱰᱤ ᱠᱚᱰᱟ ᱦᱩᱭᱩᱜᱼᱟ᱾ ᱢᱟᱱᱮ, ᱪᱮᱫ ᱤᱧ ᱞᱟᱹᱭᱟ, ᱱᱚᱣᱟ ᱟᱹᱫᱤᱵᱟᱹᱥᱤ ᱟᱹᱠᱤᱞ ᱫᱚᱢᱮᱞ ᱠᱞᱟᱵᱽ ᱡᱟᱦᱟᱸ ᱤᱴᱟᱹᱦᱟᱹᱨ᱾ ᱟᱪᱪᱷᱟ, ᱟᱪᱪᱷᱟ᱾ ᱞᱟᱹᱭ ᱵᱤᱱ᱾ ᱢᱟᱱᱮ, ᱟᱹᱫᱤᱵᱟᱹᱥᱤ ᱟᱹᱠᱤᱞ ᱫᱚᱢᱮᱞ ᱠᱞᱟᱵᱽ᱾ ᱤᱴᱟᱹᱦᱟᱹᱨ᱾ ᱤᱴᱟᱹᱦᱟᱹᱨ᱾ ᱜᱟᱯᱟ ᱫᱤᱱ ᱵᱮᱲᱟ᱾ ᱜᱟᱯᱟ ᱫᱤᱱ ᱵᱮᱲᱟ᱾ ᱟᱭᱢᱟ ᱨᱚᱠᱚᱢ ᱠᱷᱮᱞ ᱠᱚ ᱫᱚᱦᱚ ᱠᱟᱜᱼᱟ᱾ ᱟᱭᱢᱟ ᱨᱚᱠᱚᱢ ᱠᱷᱮᱞ ᱠᱚ ᱫᱚᱦᱚ ᱠᱟᱜᱼᱟ᱾ ᱟᱹᱞᱤᱧ ᱫᱚ ᱦᱟᱸᱜ ᱚᱸᱰᱮ ᱜᱮ ᱜᱟᱯᱟ ᱫᱚᱞᱤᱧ ᱛᱟᱦᱮᱱᱟ᱾ ᱟᱪᱪᱷᱟ, ᱟᱪᱪᱷᱟ, ᱟᱹᱵᱤᱱ ᱫᱚ ᱦᱟᱸᱜ ᱜᱟᱯᱟ ᱚᱸᱰᱮ ᱜᱮᱵᱤᱱ ᱛᱟᱦᱮᱱᱟ? ᱦᱳᱭ, ᱚᱱᱟ ᱞᱟᱹᱭ ᱟᱠᱚ᱾ ᱦᱳᱭ, ᱦᱳᱭ, ᱚᱸᱰᱮ ᱜᱮ ᱦᱟᱸᱜ ᱠᱤᱱ ᱛᱟᱦᱮᱱᱟ ᱱᱩᱠᱤᱱ ᱫᱚ᱾ ᱟᱨ ᱵᱷᱤᱰᱤᱭᱳ ᱠᱚ ᱦᱟᱸᱜ ᱥᱩᱴᱤᱝ ᱨᱮᱱᱟᱜ ᱠᱚ ᱱᱮᱣᱛᱟ ᱠᱟᱜ ᱞᱤᱧᱟ᱾ ᱵᱷᱤᱰᱤᱭᱳ ᱥᱩᱴᱤᱝ ᱨᱮᱱᱟᱜ ᱠᱚ ᱱᱮᱣᱛᱟ ᱠᱟᱜ ᱠᱤᱱᱟ᱾ ᱵᱟᱥ᱾ ᱟᱨ ᱯᱨᱳᱜᱨᱟᱢ ᱡᱟᱠᱟᱛ ᱦᱟᱸᱜ ᱟᱹᱞᱤᱧ ᱯᱨᱳᱜᱨᱟᱢ ᱵᱷᱤᱛᱤᱨ ᱨᱮᱞᱤᱧ ᱛᱟᱦᱮᱱᱟ᱾ ᱟᱨ ᱡᱟᱦᱟᱸ ᱛᱤᱱᱟᱹᱜ ᱜᱮ ᱯᱩᱭᱞᱩ ᱠᱷᱚᱡ ᱢᱩᱪᱟᱹᱫ ᱫᱷᱟᱹᱵᱤᱡ ᱡᱚᱛᱚᱱᱟᱜ ᱦᱟᱸᱜ ᱞᱤᱧ ᱥᱩᱴᱤᱝᱟ᱾ ᱟᱪᱪᱷᱟ, ᱟᱪᱪᱷᱟ, ᱯᱩᱭᱞᱩ ᱠᱷᱚᱱ ᱢᱩᱪᱟᱹᱫ ᱫᱷᱟᱹᱨᱤᱡ ᱡᱚᱛᱚᱣᱟᱜ ᱵᱤᱱ ᱥᱩᱴᱤᱝᱟ᱾ ᱦᱳᱭ᱾ ᱯᱨᱳᱜᱨᱟᱢ ᱨᱮ ᱦᱟᱸᱜ ᱵᱤᱱ ᱛᱟᱦᱮᱱᱟ ᱟᱹᱵᱤᱱ᱾ ᱟᱨ ᱚᱱᱟ ᱠᱟᱛᱷᱟ ᱜᱮ ᱞᱟᱹᱭ ᱥᱚᱫᱚᱨ᱾ ᱟᱨ ᱚᱱᱟ ᱠᱟᱛᱷᱟ ᱜᱮᱵᱤᱱ ᱞᱟᱹᱭ ᱥᱚᱫᱚᱨ ᱥᱟᱱᱟᱭᱮᱫ ᱵᱤᱱᱟ? ᱞᱟᱹᱭ ᱥᱚᱫᱚᱨ ᱠᱮᱜᱼᱟ ᱞᱤᱧ᱾ ᱟᱪᱪᱷᱟ, ᱟᱪᱪᱷᱟ, ᱞᱟᱹᱭ ᱥᱚᱫᱚᱨ ᱠᱮᱜᱼᱟ ᱠᱤᱱ᱾ ᱦᱳᱭ᱾ ᱢᱟᱱᱮ ᱡᱟᱦᱟᱸ ᱛᱤᱱᱟᱹᱜ ᱥᱩᱨ ᱥᱩᱯᱩᱨ ᱨᱮᱱ ᱢᱮᱱᱟᱜ ᱵᱚᱱᱟ, ᱱᱚᱣᱟ ᱵᱷᱤᱰᱤᱭᱳ ᱵᱚᱱ ᱧᱮᱞᱟ᱾ ᱡᱟᱦᱟᱸ ᱛᱤᱱᱟᱹᱜ ᱥᱩᱨ ᱥᱩᱯᱩᱨ ᱨᱮᱱ ᱢᱮᱱᱟᱜ ᱵᱚᱱᱟ, ᱱᱚᱣᱟ ᱵᱷᱤᱰᱤᱭᱳ ᱵᱚᱱ ᱧᱮᱞ ᱫᱟᱲᱮᱭᱟᱜ ᱠᱟᱱᱟ᱾ ᱛᱚᱵᱮ ᱜᱟᱯᱟ ᱵᱚᱱ ᱥᱮᱴᱮᱨᱚᱜ ᱠᱷᱟᱱ ᱫᱚ ᱟᱹᱰᱤ ᱱᱟᱯᱟᱭᱚᱜᱼᱟ᱾ ᱛᱚᱵᱮ ᱜᱟᱯᱟ ᱵᱚ ᱥᱮᱴᱮᱨᱚᱜ ᱠᱷᱟᱱ ᱫᱚ ᱟᱹᱰᱤ ᱱᱟᱯᱟᱭ ᱠᱚᱜᱼᱟ᱾ ᱟᱹᱰᱤ ᱨᱟᱹᱥᱠᱟᱹ ᱨᱚᱢᱚᱡᱽ ᱛᱟᱢᱥᱟ ᱴᱤᱢ ᱠᱚᱠᱚ ᱦᱤᱡᱩᱜ ᱠᱟᱱᱟ, ᱞᱟᱹᱭ ᱦᱩᱭ ᱟᱠᱟᱱᱟ, ᱟᱪᱪᱷᱟ, ᱢᱟᱲᱟᱝ ᱵᱷᱤᱰᱤᱭᱳ ᱠᱚ ᱟᱲᱟᱜ ᱦᱩᱭ ᱟᱠᱟᱱᱟ᱾ ᱟᱹᱰᱤ ᱨᱟᱹᱥᱠᱟᱹ ᱨᱚᱢᱚᱡᱽ ᱛᱟᱢᱥᱟ ᱴᱤᱢ ᱠᱚ ᱦᱤᱡᱩᱜ ᱠᱟᱱᱟ᱾ ᱢᱟᱲᱟᱝ ᱠᱷᱚᱡ ᱵᱷᱤᱰᱤᱭᱳ ᱢᱟᱲᱟᱝ ᱠᱷᱚᱱ ᱵᱷᱤᱰᱤᱭᱳ ᱞᱤᱧ ᱟᱲᱟᱜ ᱟᱠᱟᱫ ᱜᱮᱭᱟ᱾ ᱟᱨ ᱱᱚᱣᱟ ᱫᱚ ᱯᱷᱟᱭᱱᱟᱞ ᱵᱷᱤᱰᱤᱭᱳ᱾ ᱦᱳᱭ, ᱱᱚᱣᱟ ᱫᱚ ᱯᱷᱟᱭᱱᱟᱞ ᱵᱷᱤᱰᱤᱭᱳ᱾ ᱟᱨ ᱜᱟᱯᱟ ᱟᱫᱚ ᱜᱟᱯᱟ ᱯᱚᱨᱮ ᱫᱚ ᱦᱟᱸᱜ ᱟᱫᱚ ᱚᱸᱰᱮᱱᱟᱜ ᱫᱷᱩᱞᱟᱹᱴ ᱵᱷᱤᱰᱤᱭᱳ ᱦᱟᱸᱜ ᱵᱚᱱ ᱧᱟᱢ ᱫᱟᱲᱮᱭᱟᱜᱼᱟ᱾ ᱜᱟᱯᱟ ᱯᱚᱨᱮ ᱫᱚ ᱦᱟᱸᱜ ᱚᱸᱰᱮᱱᱟᱜ ᱫᱷᱩᱞᱟᱹᱴ ᱵᱷᱤᱰᱤᱭᱳ ᱵᱚᱱ ᱧᱟᱢ ᱫᱟᱲᱮᱭᱟᱜᱼᱟ᱾ ᱟᱨ ᱫᱷᱩᱞᱟᱹᱴ ᱫᱚ ᱦᱟᱸᱜ ᱜᱟᱯᱟ ᱜᱮ ᱦᱟᱸᱜ ᱟᱫᱚ ᱪᱟᱵᱟᱜᱼᱟ᱾ ᱟᱪᱪᱷᱟ, ᱟᱪᱪᱷᱟ᱾ ᱜᱟᱯᱟ ᱧᱤᱫᱟᱹ ᱢᱟ ᱡᱟᱛᱨᱟ ᱦᱮᱱᱟᱜᱼᱟ᱾ ᱚᱠᱚᱭ ᱠᱚ ᱡᱟᱛᱨᱟ ᱧᱮᱞ ᱯᱮ ᱦᱤᱡᱩᱜ ᱨᱮᱦᱚᱸ ᱢᱤᱫ ᱫᱷᱟᱣ ᱨᱮ ᱚᱰᱚᱠ ᱦᱤᱡᱩᱜ ᱛᱟᱵᱚᱱ ᱯᱮ᱾ ᱟᱪᱪᱷᱟ, ᱟᱪᱪᱷᱟ, ᱜᱟᱯᱟ ᱧᱤᱫᱟᱹ ᱫᱚ ᱦᱟᱸᱜ ᱡᱟᱛᱨᱟ ᱢᱮᱱᱟᱜᱼᱟ᱾ ᱛᱚ ᱚᱠᱚᱭ ᱠᱚ ᱧᱮᱞ ᱥᱟᱱᱟᱭᱮᱫ ᱯᱮ ᱛᱟᱵᱚᱱᱟ, ᱚᱰᱚᱠ ᱦᱤᱡᱩᱜ ᱛᱟᱵᱚᱱ ᱯᱮ᱾ ᱢᱤᱫ ᱫᱷᱟᱣ ᱨᱮ᱾ ᱢᱤᱫ ᱫᱷᱟᱣ ᱨᱮ᱾ ᱠᱟᱱᱛᱷᱟ ᱠᱚᱢᱵᱚᱞ ᱠᱚ ᱥᱟᱵ ᱠᱟᱛᱮ᱾ ᱦᱳᱭ, ᱦᱳᱭ, ᱠᱟᱱᱛᱷᱟ ᱠᱚᱢᱵᱚᱞ ᱠᱚ ᱢᱟᱱᱮ ᱥᱟᱵ ᱫᱤᱱ ᱠᱟᱛᱮ᱾ ᱵᱮᱲᱟ ᱨᱮ᱾ ᱫᱤᱱ ᱵᱮᱲᱟ ᱨᱮ? ᱥᱟᱺᱜᱤᱧ ᱠᱚ ᱫᱚ᱾ ᱚ, ᱟᱪᱪᱷᱟ, ᱥᱟᱺᱜᱤᱧ ᱠᱚ ᱫᱚ᱾ ᱤᱧᱤᱧ ᱞᱟᱹᱭ ᱠᱟᱱᱟ᱾ ᱥᱟᱺᱜᱤᱧ ᱠᱚ ᱫᱚ ᱚᱠᱚᱭ ᱠᱚ ᱡᱩᱫᱤ ᱯᱮ ᱦᱮᱡ ᱥᱟᱱᱟᱭᱮᱫ ᱯᱮᱭᱟ, ᱛᱚᱵᱮ ᱫᱚ ᱫᱤᱱ ᱵᱮᱲᱟ ᱨᱮ ᱦᱤᱡᱩᱜ ᱯᱮ᱾ ᱠᱚᱢᱵᱚᱞ ᱠᱚ ᱥᱟᱵ ᱠᱟᱛᱮ ᱱᱚᱰᱮ ᱫᱷᱩᱞᱟᱹᱴ ᱦᱚᱸᱯᱮ ᱧᱮᱞᱟ, ᱮᱢᱟᱱ ᱛᱮᱢᱟᱱ ᱠᱷᱮᱞ ᱠᱚ, ᱛᱟᱢᱥᱟ ᱮᱱᱮᱡ ᱠᱚ, ᱡᱚᱛᱚ ᱨᱟᱹᱥᱠᱟᱹ ᱨᱚᱢᱚᱡᱽ ᱛᱮ ᱧᱤᱫᱟᱹ ᱵᱮᱲᱟ ᱫᱚ ᱡᱟᱛᱨᱟ ᱯᱮ ᱧᱮᱞ ᱫᱟᱲᱮᱭᱟᱜᱼᱟ᱾ ᱦᱳᱭ᱾ ᱚᱱᱟ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ᱾ ᱦᱳᱭ᱾ ᱟᱨ ᱥᱩᱨ ᱥᱩᱯᱩᱨ ᱨᱮᱱ ᱫᱚ ᱟᱯᱮ ᱫᱷᱩᱞᱟᱹᱴ ᱧᱮᱞ ᱠᱟᱛᱮ ᱫᱩᱥᱨᱟᱹ ᱚᱲᱟᱜ ᱨᱩᱣᱟᱹᱲ ᱠᱟᱛᱮ ᱫᱟᱠᱟ ᱠᱚ ᱡᱚᱢ ᱠᱟᱛᱮ ᱯᱮ ᱦᱮᱡ ᱫᱟᱲᱮᱭᱟᱜᱼᱟ ᱯᱮ ᱡᱟᱛᱨᱟ ᱧᱮᱞ᱾ ᱟᱨ ᱥᱟᱺᱜᱤᱧ ᱨᱮᱱ ᱫᱚ ᱦᱤᱡᱩᱜ ᱛᱟᱵᱚᱱ ᱯᱮ, ᱦᱳᱴᱮᱞ ᱠᱚ ᱢᱮᱱᱟᱜ ᱠᱟᱜᱼᱟ, ᱦᱳᱴᱮᱞ ᱨᱮ ᱫᱟᱠᱟ ᱯᱮ ᱡᱚᱢ ᱫᱟᱲᱮᱭᱟᱜᱼᱟ᱾ ᱮ ᱵᱟᱵᱟ ᱨᱮ᱾ ᱟᱨ ᱡᱩᱫᱤ ᱡᱟᱦᱟᱸᱭ ᱠᱚ ᱡᱩᱫᱤ ᱟᱹᱞᱤᱧ ᱥᱟᱞᱟᱜ ᱡᱩᱫᱤ ᱥᱯᱮᱥᱟᱞ ᱧᱮᱯᱮᱞᱚᱜ ᱥᱟᱱᱟᱭᱮᱫ ᱯᱮᱭᱟ, ᱦᱤᱡᱩᱜ ᱛᱟᱵᱚᱱ ᱯᱮ, ᱫᱷᱩᱞᱟᱹᱴ ᱨᱮ ᱦᱟᱸᱜ ᱞᱤᱧ ᱛᱟᱦᱮᱱᱟ᱾ ᱦᱳᱭ, ᱟᱯᱮ ᱥᱮᱞᱯᱷᱤ ᱠᱚᱯᱮ ᱦᱟᱛᱟᱣ ᱫᱟᱲᱮᱭᱟᱜᱼᱟ, ᱧᱮᱞ ᱦᱚᱸᱯᱮ ᱧᱮᱞ ᱫᱟᱲᱮᱭᱟᱞᱤᱧᱟ, ᱨᱚᱯᱚᱲ ᱦᱚᱸᱯᱮ ᱨᱚᱯᱚᱲ ᱫᱟᱲᱮᱭᱟᱜᱼᱟ᱾ ᱜᱟᱯᱟ ᱚᱸᱰᱮ ᱦᱟᱸᱜ ᱞᱤᱧ ᱛᱟᱦᱮᱱ ᱠᱟᱱᱟ᱾ ᱦᱳᱭ, ᱦᱳᱭ᱾ ᱚᱱᱟ ᱠᱟᱛᱷᱟ ᱜᱮ ᱦᱟᱸᱜ ᱱᱚᱣᱟ ᱞᱟᱹᱭ ᱥᱚᱫᱚᱨ ᱵᱟᱠᱷᱨᱟ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱦᱳᱭ, ᱦᱳᱭ᱾ ᱟᱪᱪᱷᱟ, ᱟᱸᱡᱚᱢ ᱧᱟᱢ ᱠᱮᱜᱼᱟ ᱵᱤᱱ ᱥᱮ ᱵᱟᱝ? ᱦᱚᱸ, ᱦᱚᱸ, ᱟᱸᱡᱚᱢ ᱧᱟᱢ ᱠᱮᱜᱼᱟ ᱞᱤᱧ, ᱱᱟᱥᱮ ᱱᱟᱥᱮ᱾ ᱱᱟᱥᱮ ᱱᱟᱥᱮ? ᱦᱳᱭ, ᱦᱳᱭ᱾ ᱵᱮᱥ ᱴᱷᱤᱠ ᱫᱚ ᱵᱟᱝ? ᱵᱮᱥ ᱴᱷᱤᱠ ᱫᱚ ᱵᱟᱝᱟ᱾ ᱪᱮᱫ ᱤᱧ ᱞᱟᱹᱭᱟ, ᱱᱟᱥᱮ ᱱᱟᱥᱮ ᱥᱩᱨ ᱨᱮᱦᱚᱸ ᱱᱟᱥᱮ ᱱᱟᱥᱮ ᱠᱤᱱ ᱟᱸᱡᱚᱢ ᱧᱟᱢᱟ᱾ ᱵᱤᱴᱤ ᱦᱚᱸᱭ ᱨᱟᱹᱜᱤ ᱪᱟᱵᱟᱭᱮᱱᱟ ᱚᱱᱠᱟᱢ ᱨᱚᱲᱮᱫ ᱛᱮ᱾ ᱟᱫᱚ ᱤᱧ ᱨᱚᱲ ᱜᱮ ᱵᱟᱹᱧ ᱨᱚᱲ ᱫᱟᱲᱮᱭᱟᱜ ᱠᱟᱱ ᱫᱚ, ᱚᱰᱚᱠ ᱜᱮ ᱵᱟᱝ ᱚᱰᱚᱠᱚᱜ ᱠᱟᱱ ᱫᱚ᱾ ᱨᱚᱲ ᱢᱟ ᱟᱹᱰᱤ ᱡᱳᱨᱤᱧ ᱨᱚᱲ, ᱡᱟᱹᱥᱛᱤ ᱡᱩᱫᱤᱧ ᱨᱚᱲ ᱚᱱᱠᱟ ᱠᱷᱩᱜᱤᱧ᱾ ᱡᱟᱹᱥᱛᱤᱧ ᱨᱚᱲ᱾ ᱵᱩᱡᱷᱟᱹᱣ ᱵᱟᱭ? ᱟᱞᱚᱢ ᱨᱚᱲᱟ, ᱟᱞᱚᱢ ᱨᱚᱲᱟ᱾ ᱤᱧ ᱞᱟᱹᱭ ᱢᱮ, ᱤᱧ ᱜᱮ ᱫᱚᱨᱥᱚᱠ ᱠᱚᱧ ᱞᱟᱹᱭ ᱟᱠᱚ ᱛᱟᱵᱚᱱᱟ᱾ ᱥᱟᱱᱟᱢ ᱠᱚ? ᱢᱟᱱᱮ ᱡᱳᱨ ᱛᱮ ᱨᱚᱲ ᱥᱟᱱᱟᱧ ᱠᱟᱱᱟᱧ, ᱠᱷᱩᱜᱮᱜᱼᱟ᱾ ᱡᱳᱨ ᱛᱮᱧ ᱨᱚᱲ ᱥᱟᱱᱟᱧ ᱠᱟᱱᱟ ᱡᱮ ᱤᱧᱤᱧ ᱞᱟᱹᱭᱮᱜᱼᱟ, ᱵᱟᱠᱚ ᱟᱸᱡᱚᱢ ᱧᱟᱢᱮᱜᱼᱟ᱾ ᱡᱚᱠᱷᱚᱱᱤᱧ ᱨᱚᱲᱮᱜᱼᱟ, ᱠᱷᱩᱜ ᱚᱰᱚᱠᱚᱜ ᱠᱟᱱᱟ᱾ ᱤᱧ ᱵᱩᱡᱷᱟᱹᱣ ᱫᱟᱲᱮᱭᱟᱜ ᱠᱟᱱᱟ, ᱜᱚᱢᱠᱮ ᱛᱟᱵᱚᱱ ᱟᱹᱰᱤ ᱠᱚᱥᱴᱚ ᱨᱮ ᱢᱮᱱᱟᱭᱟ᱾ ᱟᱹᱰᱤ ᱠᱚᱥᱴᱚ ᱨᱮ ᱨᱟᱱ ᱟᱹᱜᱩᱣᱟᱭ, ᱢᱟᱱᱮ ᱦᱚᱞᱟ ᱫᱷᱟᱹᱵᱤᱡ ᱫᱚ ᱠᱚᱢ ᱠᱚᱢ ᱜᱮ, ᱱᱚᱜᱼᱚᱭ ᱛᱮᱦᱮᱧ ᱫᱚ ᱯᱩᱨᱟᱹ ᱵᱞᱚᱠ ᱩᱛᱟᱹᱨ ᱮᱱᱟ ᱱᱚᱜᱼᱚᱭ᱾ ᱯᱩᱨᱟᱹ ᱵᱞᱚᱠ, ᱢᱟᱱᱮ ᱱᱟᱥᱮ ᱱᱟᱥᱮ ᱨᱚᱲ ᱩᱰᱩᱠᱟ᱾ ᱦᱳᱭ, ᱦᱳᱭ᱾ ᱪᱟᱞᱟᱣ ᱠᱟᱛᱮ ᱱᱟᱦᱟᱜ ᱨᱟᱱᱤᱧ ᱟᱹᱜᱩ ᱡᱚᱝᱟ᱾ ᱟᱹᱜᱩ ᱡᱚᱝᱟᱜ ᱢᱮ, ᱟᱹᱰᱤ ᱠᱚᱥᱴᱚ ᱤᱧ ᱦᱚᱧ ᱧᱮᱞᱮᱫ ᱢᱮᱭᱟ᱾ ᱵᱤᱴᱤ ᱠᱟᱹᱴᱤᱡ ᱱᱤᱛᱚᱜ ᱫᱚ ᱨᱚᱲ ᱧᱚᱜ ᱦᱚᱪᱚᱭ ᱢᱮ᱾ ᱵᱤᱴᱤᱧ ᱨᱚᱲ ᱦᱚᱪᱚᱭᱟ? ᱦᱳᱭ, ᱥᱟᱱᱟᱢ ᱠᱚ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱭ ᱠᱟᱱᱟ ᱵᱤᱴᱤ ᱟᱨ ᱟᱡ ᱵᱟᱵᱟ ᱱᱚᱣᱟ ᱥᱤᱪᱩᱭᱮᱥᱚᱱ ᱠᱷᱟᱹᱛᱤᱨ ᱟᱹᱰᱤ ᱡᱳᱨ, ᱢᱟᱱᱮ ᱠᱚᱥᱴᱚ, ᱫᱩᱠ ᱨᱮ ᱢᱮᱱᱟᱭᱟ, ᱠᱷᱩᱵ ᱫᱩᱠ ᱨᱮ ᱢᱮᱱᱟᱭᱟ᱾ ᱦᱳᱭ, ᱚᱱᱟᱛᱮ ᱪᱮᱫ ᱦᱚᱸ ᱵᱟᱭ ᱞᱟᱹᱭ ᱫᱟᱲᱮᱭᱟᱜ ᱠᱟᱱᱟ, ᱵᱟᱠᱷᱟᱱ ᱫᱚ ᱱᱤᱛ ᱜᱮ ᱜᱟᱞᱢᱟᱨᱟᱣ ᱠᱮᱭᱟ ᱦᱩᱱᱟᱹᱝ᱾ ᱮᱱᱟᱝ ᱚᱲᱟᱜ ᱠᱷᱚᱱ ᱟᱹᱜᱩ ᱡᱚᱠᱷᱚᱱ ᱠᱷᱩᱵ ᱮ ᱜᱟᱞᱢᱟᱨᱟᱣ ᱠᱷᱩᱵ ᱮ ᱜᱟᱞᱢᱟᱨᱟᱣ ᱛᱟᱦᱮᱸᱫ, ᱟᱡ ᱵᱟᱵᱟ ᱠᱷᱩᱵ ᱮ ᱥᱮᱨᱮᱧ ᱠᱮᱜᱼᱟᱭ, ᱠᱷᱩᱵ ᱮ ᱜᱟᱞᱢᱟᱨᱟᱣ ᱠᱮᱜᱼᱟᱭ, ᱱᱤᱛ ᱠᱷᱟᱱ ᱫᱚᱭ ᱛᱷᱤᱨ ᱟᱠᱟᱱᱟᱭ᱾ ᱵᱤᱴᱤ᱾ ᱮᱜᱳ, ᱮᱜᱳ, ᱛᱷᱤᱨᱚᱜ ᱢᱮ, ᱛᱷᱤᱨᱚᱜ ᱢᱮ᱾ ᱵᱤᱴᱤ, ᱢᱟ ᱞᱟᱹᱭ ᱢᱮ, ᱞᱟᱹᱭ ᱢᱮ᱾ ᱞᱟᱹᱭ ᱢᱮ ᱜᱚ, ᱪᱮᱫ ᱠᱚ ᱵᱟᱯᱟ ᱜᱤᱫᱟᱹᱨ? ᱡᱟᱦᱟᱱᱟᱜ ᱜᱮ ᱞᱟᱹᱭ ᱢᱮ᱾ ᱤᱧ ᱵᱟᱵᱟ ᱵᱮᱥ ᱠᱚᱜ ᱢᱟᱭ, ᱟᱨ ᱱᱟᱱ ᱟᱹᱜᱩ ᱡᱚᱝ ᱟᱭ, ᱚᱱᱟ ᱡᱚᱢ ᱠᱟᱛᱮ ᱯᱩᱨᱟᱹᱭ ᱵᱮᱥ ᱩᱛᱟᱹᱨᱚᱜ ᱢᱟ, ᱚᱱᱟ ᱞᱟᱹᱭ ᱢᱮ ᱜᱚ, ᱵᱟᱯᱟ ᱜᱤᱫᱟᱹᱨ, ᱞᱟᱹᱭ ᱢᱮ᱾ ᱱᱚᱛᱮ, ᱱᱚᱛᱮ, ᱠᱮᱢᱨᱟ ᱥᱮᱫ, ᱦᱳᱭ, ᱱᱚᱛᱮ᱾ ᱞᱟᱹᱭ ᱢᱮ, ᱤᱧ ᱵᱟᱵᱟᱭ ᱵᱮᱥᱚᱜ ᱢᱟ, ᱨᱟᱱ ᱟᱹᱜᱩ ᱠᱟᱛᱮ ᱡᱚᱢᱟ ᱡᱚᱠᱷᱚᱱ, ᱯᱩᱨᱟᱹᱭ ᱵᱮᱥ ᱩᱛᱟᱹᱨᱚᱜ ᱢᱟ᱾ ᱞᱟᱹᱭ ᱢᱮ, ᱵᱤᱴᱤ᱾ ᱩᱱᱤ ᱫᱚ ᱦᱚᱯᱚ ᱜᱤᱫᱟᱹᱨ, ᱦᱚᱯᱚ ᱜᱤᱫᱟᱹᱨ᱾ ᱵᱤᱴᱤ ᱨᱮ, ᱦᱚᱯᱚ ᱵᱤᱴᱤ᱾ ᱩᱱᱤ ᱵᱟᱭ ᱨᱚᱲᱟ, ᱨᱟᱹᱜᱤ ᱠᱟᱱᱟᱭ᱾ ᱛᱤᱱ ᱠᱚᱨᱮ ᱪᱚᱝ ᱨᱚᱲᱮᱜᱼᱟᱭ, ᱛᱤᱱ ᱠᱚᱨᱮ ᱪᱚᱝ ᱵᱟᱝᱟ᱾ ᱤᱧ ᱫᱚ ᱥᱮᱨᱮᱧᱮᱫ ᱛᱟᱦᱮᱸᱜᱼᱟᱭ᱾ ᱚᱲᱟᱜ ᱠᱷᱚᱡ ᱚᱰᱚᱠᱚᱜ ᱢᱟᱲᱟᱝ ᱨᱮᱫᱚ ᱥᱮᱨᱮᱧᱮᱫ ᱛᱟᱦᱮᱸᱜᱼᱟᱭ᱾ ᱛᱚ ᱱᱚᱛᱮ ᱦᱮᱡ ᱯᱚᱨᱮ ᱜᱮ ᱥᱮᱨᱮᱧ ᱦᱚᱸ ᱵᱟᱝ, ᱪᱮᱫ ᱦᱚᱸ ᱵᱟᱭ ᱥᱮᱨᱮᱧ᱾ ᱟᱹᱞᱤᱧᱟᱜ ᱚᱵᱚᱥᱛᱟ ᱢᱟ ᱱᱚᱜᱼᱚᱭ ᱱᱚᱝᱠᱟ᱾ ᱚᱠᱚᱭ ᱠᱚᱣᱟᱜ ᱡᱩᱫᱤ ᱚᱵᱚᱥᱛᱟ ᱱᱚᱝᱠᱟ ᱢᱮᱱᱟᱜᱼᱟ, ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱦᱳᱭ, ᱦᱳᱭ, ᱚᱠᱚᱭᱟᱜ ᱚᱵᱚᱥᱛᱟ ᱠᱚ ᱱᱚᱝᱠᱟ ᱢᱮᱱᱟᱜᱼᱟ ᱜᱚᱢᱠᱮ ᱛᱟᱵᱚᱱ ᱞᱮᱠᱟ, ᱛᱚ ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱟᱹᱰᱤ ᱠᱚᱥᱴᱚ ᱨᱮ ᱢᱮᱱᱟᱭ ᱛᱟᱵᱚᱱᱟ ᱢᱟᱱᱮ ᱜᱚᱢᱠᱮ ᱱᱚᱣᱟ ᱢᱟ᱾ ᱫᱚ ᱯᱷᱟᱥᱴ ᱴᱟᱭᱤᱢ ᱱᱚᱝᱠᱟ ᱦᱩᱭᱱᱟ, ᱢᱟᱲᱟᱝ ᱫᱚ ᱚᱱᱠᱟ ᱵᱟᱝ ᱦᱩᱭ ᱟᱠᱟᱱᱟ᱾ ᱯᱷᱟᱥᱴ ᱴᱟᱭᱤᱢ ᱱᱚᱝᱠᱟ ᱦᱩᱭ ᱟᱠᱟᱱᱟ᱾ ᱯᱷᱟᱥᱴ ᱴᱟᱭᱤᱢ, ᱢᱟᱱᱮ ᱢᱟᱲᱟᱝ ᱫᱚ ᱱᱚᱝᱠᱟᱧ ᱨᱚᱲ ᱵᱟᱲᱟ ᱫᱟᱲᱮᱭᱟᱜ ᱠᱟᱱ ᱛᱟᱦᱮᱸᱫ ᱜᱮ᱾ ᱟᱪᱪᱷᱟ, ᱛᱮᱦᱮᱧ ᱫᱚ ᱯᱩᱨᱟᱹ ᱯᱩᱨᱤ ᱯᱩᱨᱟᱹ ᱡᱟᱢ᱾ ᱦᱳᱭ, ᱱᱚᱜᱼᱚᱭ ᱛᱮᱦᱮᱧ ᱢᱟᱱᱮ ᱟᱹᱰᱤ ᱥᱮᱨᱢᱟ ᱯᱚᱨᱮ ᱱᱤᱭᱟᱹ ᱫᱷᱟᱣ ᱫᱚ ᱱᱚᱜᱼᱚ ᱱᱚᱝᱠᱟ ᱯᱩᱨᱟᱹ ᱱᱚᱜᱼᱚᱭ ᱱᱟ ᱥᱤᱥᱤᱨ, ᱤᱧ ᱫᱚ ᱡᱟᱦᱟᱸᱧ ᱵᱷᱟᱹᱵᱤᱭᱮᱜᱼᱟ, ᱥᱤᱥᱤᱨ ᱨᱮ ᱱᱚᱜᱼᱚᱭ ᱡᱮ ᱯᱨᱳᱜᱨᱟᱢ ᱠᱚ ᱪᱟᱞᱟᱣ ᱦᱩᱭᱱᱟ, ᱚᱱᱟ ᱥᱤᱥᱤᱨ ᱠᱚᱫᱚ ᱱᱚᱣᱟ ᱴᱷᱚᱱᱰᱟ ᱠᱚᱛᱮ ᱱᱚᱣᱟ ᱫᱚ ᱡᱟᱢ ᱟᱠᱟᱱᱟ, ᱚᱱᱟ ᱜᱮ ᱦᱟᱸᱜ ᱤᱧ ᱵᱷᱟᱹᱵᱤᱭᱮᱜᱼᱟ ᱤᱧ ᱫᱚ, ᱟᱨ ᱫᱚ ᱮᱴᱟᱜ ᱠᱟᱨᱚᱱ ᱠᱚᱫᱚ ᱪᱮᱫ ᱦᱚᱸ ᱵᱟᱝ᱾ ᱟᱪᱪᱷᱟ, ᱵᱤᱴᱤ ᱢᱟ ᱵᱟᱭ ᱨᱚᱲ ᱞᱮᱜᱼᱟ, ᱵᱤᱴᱤ ᱛᱤᱱ ᱡᱚᱠᱷᱟᱡ ᱮ ᱨᱚᱲᱟᱭ, ᱧᱮᱞᱟᱵᱚᱱ ᱦᱟᱸᱜ ᱩᱱᱤ ᱛᱤᱱᱟᱹᱜ ᱮ ᱨᱚᱲᱮᱜᱼᱟ, ᱚᱱᱟ ᱠᱟᱹᱴᱤᱡ ᱦᱟᱸᱜ ᱵᱚᱱ ᱧᱮᱞ ᱫᱟᱲᱮᱭᱟᱜᱼᱟ᱾ ᱦᱳᱭ, ᱦᱳᱭ᱾ ᱤᱱᱟᱹ ᱛᱟᱭᱚᱢ ᱦᱟᱸᱜ ᱱᱚᱣᱟ ᱵᱷᱤᱰᱤᱭᱳ ᱫᱚᱵᱚᱱ ᱢᱩᱪᱟᱹᱫᱟ᱾ ᱵᱤᱴᱤᱭᱟᱜ ᱨᱚᱲ ᱠᱟᱹᱴᱤᱡ ᱵᱚᱱ ᱫᱮᱠᱷᱟᱣ ᱧᱚᱜᱟ᱾ ᱴᱷᱤᱠ ᱜᱮᱭᱟ, ᱱᱤᱛᱚᱜ ᱫᱚ ᱦᱟᱸᱜ ᱚᱲᱟᱜ ᱥᱮᱱ ᱞᱤᱧ ᱥᱮᱱᱚᱜ ᱞᱟᱹᱜᱤᱫ᱾ ᱥᱮ ᱪᱮᱫ? ᱦᱳᱭ, ᱫᱮᱞᱟ, ᱫᱮᱞᱟ᱾ ᱴᱷᱤᱠ ᱜᱮᱭᱟ, ᱚᱲᱟᱜ ᱞᱤᱧ ᱥᱮᱱᱚᱜ ᱠᱟᱱᱟ᱾ ᱪᱚᱞᱚ, ᱪᱚᱞᱚ, ᱪᱚᱞᱚ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱭ ᱠᱟᱱᱟ, ᱵᱤᱴᱤ ᱚᱠᱟ ᱞᱮᱠᱟᱭ ᱠᱚᱭᱚᱜᱮᱜᱼᱟᱭ ᱠᱮᱢᱮᱨᱟ ᱧᱮᱞᱛᱮ ᱠᱷᱟᱹᱞᱤ᱾ ᱨᱟᱹᱜᱤ ᱠᱟᱱᱟᱭ᱾ ᱨᱟᱹᱜᱤᱜ ᱠᱟᱱᱟᱭ ᱥᱮ ᱥᱟᱵ ᱥᱟᱱᱟᱭᱮ ᱠᱟᱱᱟ, ᱟᱡ ᱜᱮ ᱵᱟᱲᱟᱭᱟ᱾ ᱵᱤᱴᱤ, ᱪᱮᱫ ᱠᱮᱢᱮᱨᱟ ᱧᱮᱞᱛᱮ ᱪᱮᱫ ᱮᱢ ᱨᱟᱹᱜᱤᱜ ᱠᱟᱱᱟ? ᱱᱩᱭ ᱵᱚᱱ ᱧᱮᱞ ᱠᱮᱫᱮᱭᱟ ᱥᱩᱨ ᱠᱷᱚᱡ ᱚᱠᱟ ᱞᱮᱠᱟᱜ ᱠᱟᱱᱟᱭ ᱵᱤᱴᱤ᱾ ᱮ ᱵᱟᱯ ᱨᱮ, ᱮ ᱵᱟᱯ ᱨᱮ᱾ ᱵᱤᱴᱤ, ᱪᱮᱫ? ᱤᱥ, ᱤᱥ, ᱪᱷᱟᱴᱯᱤᱴᱤᱜ ᱠᱟᱱᱟᱭ ᱱᱩᱭ ᱫᱚ᱾ ᱨᱟᱹᱜᱤᱜ ᱠᱟᱱᱟᱭ ᱱᱩᱭ ᱫᱚ᱾ ᱴᱷᱤᱠ ᱜᱮᱭᱟ ᱛᱚᱵᱮ᱾ ᱥᱟᱱᱟᱢ ᱠᱚ ᱵᱟᱞᱮ ᱥᱮᱴᱮᱨ ᱫᱟᱲᱮᱭᱟᱜ ᱠᱟᱱᱟ ᱚᱲᱟᱜ᱾ ᱵᱤᱴᱤ ᱱᱚᱰᱮ ᱟᱹᱰᱤ ᱡᱳᱨ ᱟᱡ ᱟᱭᱳ ᱨᱟᱹᱯᱩᱫ ᱠᱮᱫᱮᱭᱟᱭ᱾ ᱨᱟᱹᱯᱩᱫ ᱠᱮᱫᱮᱭᱟᱭ᱾ ᱥᱚᱠᱛᱚ᱾ ᱟᱹᱰᱤ ᱡᱳᱨᱮ ᱨᱟᱹᱯᱩᱫ ᱠᱤᱫᱤᱧᱟ ᱯᱩᱨᱟᱹ᱾ ᱥᱚᱠᱛᱚᱭ ᱨᱟᱹᱯᱩᱫ ᱠᱮᱫᱮ ᱠᱷᱟᱱ ᱟᱡ ᱟᱭᱳ ᱢᱟ ᱨᱟᱜ ᱩᱛᱟᱹᱨ ᱠᱮᱫᱟᱭ᱾ ᱚᱱᱟ ᱠᱷᱟᱹᱛᱤᱨ ᱵᱤᱴᱤ ᱨᱟᱹᱜᱤ ᱪᱟᱵᱟ ᱟᱠᱟᱱᱟᱭ᱾ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾